एकदम देवनागरी होना चाहिए तो होना चाहिए, नहीं तो ओल चिकी को बम्बू मार देंगे इधर। ᱮᱭ, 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 ᱤᱝᱨᱮᱡᱽ ᱠᱤ ᱚᱞᱟᱫ, ᱵᱤᱨ ᱥᱩᱠᱨᱤ, ᱟᱢ ᱥᱟᱹᱨᱤᱜᱮ ᱱᱚᱣᱟ ᱜᱟᱞᱟᱛ ᱯᱷᱮᱢᱤ ᱨᱮ ᱢᱮᱱᱟᱜ ᱢᱮᱭᱟ ᱡᱮ ᱚᱞ ᱪᱤᱠᱤ ᱵᱟᱝ ᱦᱩᱭᱩᱜᱼᱟ? ᱛᱚᱵᱮ ᱟᱢ ᱫᱚᱢ ᱨᱚᱝ ᱜᱮᱭᱟ᱾ ᱟᱯᱮ ᱨᱮᱱ ᱵᱟᱵᱟ ᱛᱟᱠᱚ ᱪᱮᱫ ᱦᱚᱸ ᱵᱟᱠᱚ ᱩᱠᱷᱲᱟᱹᱣ ᱫᱟᱲᱮᱭᱟᱫᱟ, ᱛᱚ ᱟᱯᱮ ᱫᱚ ᱪᱮᱫ ᱯᱮ ᱩᱠᱷᱲᱟᱹᱣᱟ ᱵᱮ? निकल लौड़े, पहली फुर्सत में निकल। ᱛᱚ ᱦᱮᱸ ᱜᱟᱛᱮ ᱠᱚ, ᱛᱮᱦᱮᱧᱟᱜ ᱱᱚᱣᱟ ᱡᱟᱦᱟᱸ ᱵᱷᱤᱰᱤᱭᱳ ᱠᱟᱱ ᱛᱟᱵᱚᱱᱟ, ᱱᱚᱣᱟ ᱵᱷᱤᱰᱤᱭᱳ ᱫᱚ ᱠᱟᱹᱴᱤᱡ ᱠᱟᱹᱴᱤᱡ ᱢᱟᱹᱭ ᱵᱟᱹᱵᱩ ᱞᱟᱹᱜᱤᱫ ᱫᱚ ᱵᱟᱝ ᱠᱟᱱᱟ᱾ ᱡᱟᱦᱟᱸᱭ ᱜᱮ ᱞᱟᱹᱴᱩ ᱦᱚᱲ ᱥᱮ ᱵᱩᱡᱷᱟᱹᱣᱟᱱ ᱦᱚᱲ ᱯᱮ ᱧᱮᱞᱟ, ᱱᱚᱣᱟ ᱫᱚ ᱨᱳᱥᱴᱤᱝ ᱵᱷᱤᱰᱤᱭᱳ ᱠᱟᱱᱟ᱾ ᱱᱩᱭ ᱡᱟᱦᱟᱸ ᱯᱟᱹᱦᱤᱞ ᱨᱮ ᱵᱤᱨ ᱥᱩᱠᱨᱤ ᱦᱮᱸᱫᱮ ᱤᱝᱨᱮᱡᱽ ᱦᱚᱯᱚᱱ ᱵᱚᱱ ᱧᱮᱞ ᱠᱮᱫᱮᱭᱟ, ᱱᱩᱭ ᱜᱮ ᱛᱷᱚᱲᱟ ᱜᱟᱱ ᱵᱚᱱ ᱯᱮᱞᱟᱣ ᱧᱚᱜᱮᱭᱟ᱾ ᱦᱮᱸ ᱜᱟᱛᱮ ᱠᱚ, ᱱᱩᱭ ᱵᱚᱱ ᱯᱮᱞᱟᱱᱤ ᱵᱚᱱ ᱮᱢᱟᱣᱟᱭᱟ᱾ ᱛᱚ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱵᱩᱡᱷᱟᱹᱣᱟᱱ ᱦᱚᱲ ᱱᱚᱣᱟ ᱵᱷᱤᱰᱤᱭᱳ ᱯᱮ ᱧᱮᱞᱟ, ᱱᱚᱣᱟ ᱫᱚ ᱨᱳᱥᱴᱤᱝ ᱵᱷᱤᱰᱤᱭᱳ ᱠᱟᱱᱟ᱾ ᱱᱩᱭ ᱯᱩᱨᱟ ᱵᱚᱱ ᱵᱟᱱᱟᱢ ᱟᱠᱟᱫ ᱛᱟᱭᱟ᱾ ᱱᱩᱭ ᱡᱟᱦᱟᱸ ᱵᱚᱱ ᱧᱮᱞ ᱠᱮᱫᱮᱭᱟ, ᱱᱩᱭ ᱫᱚ ᱢᱤᱫᱴᱟᱝ ᱵᱤᱨ ᱥᱩᱠᱨᱤ ᱠᱟᱱᱟᱭ᱾ ᱟᱨ ᱵᱤᱨ ᱥᱩᱠᱨᱤ, ᱟᱢᱜᱤᱧ ᱢᱮᱛᱟᱢ ᱠᱟᱱᱟ ᱡᱮ ᱞᱮᱰᱤᱥ ᱯᱮ ᱵᱟᱨ ᱠᱟᱨᱛᱟ ᱦᱮ, ᱞᱮᱰᱤᱥ ᱯᱮ ᱵᱟᱨ ᱠᱟᱨᱛᱟ ᱦᱮ᱾ ᱟᱥᱟᱢ, ᱵᱟᱝᱜᱟᱞ, ᱩᱲᱤᱥᱥᱟ ᱨᱮᱱ ᱡᱟᱦᱟᱸ ᱛᱤᱱᱟᱹᱜ ᱜᱮ ᱨᱳᱥᱴᱟᱨ ᱢᱮᱱᱟᱜ ᱠᱚᱣᱟ ᱥᱮ, ᱱᱚᱝᱠᱟ ᱰᱮᱠᱮ ᱠᱚ ᱵᱟᱱᱟᱢ ᱛᱟᱢᱟ, ᱱᱚᱝᱠᱟ ᱰᱮᱠᱮ ᱠᱚ ᱵᱟᱱᱟᱢ ᱛᱟᱢᱟ, ᱟᱢᱟᱜ ᱢᱩᱪᱟᱹᱫ ᱨᱮ ᱥᱤᱞᱟᱹᱭ ᱛᱮᱦᱚᱸ ᱵᱟᱝ ᱴᱟᱨᱦᱟᱜ ᱛᱟᱢᱟ᱾ ᱱᱚᱣᱟ ᱤᱧᱟᱹᱜ ᱜᱩᱪᱩ ᱧᱮᱞ ᱛᱮᱫᱚ ᱜᱟᱞᱟᱛ ᱯᱷᱮᱢᱤ ᱟᱨ ᱟᱸᱫᱷᱟ ᱯᱟᱹᱛᱭᱟᱹᱣ ᱨᱮᱫᱚ ᱟᱞᱚᱢ ᱛᱟᱦᱮᱱᱟ᱾ ᱛᱚ ᱪᱚᱞᱚ ᱮᱱᱠᱷᱟᱱ ᱜᱟᱛᱮ ᱠᱚ, ᱱᱩᱭ ᱡᱟᱦᱟᱸ ᱵᱤᱨ ᱥᱩᱠᱨᱤ ᱵᱚᱱ ᱧᱮᱞ ᱠᱮᱫᱮᱭᱟ, ᱱᱩᱭ ᱵᱤᱨ ᱥᱩᱠᱨᱤᱭᱟᱜ ᱵᱚᱱ ᱵᱟᱱᱟᱢ ᱞᱮᱛᱟᱭ ᱜᱮ᱾ ᱟᱨ ᱡᱟᱹᱥᱛᱤ ᱡᱷᱟᱲ ᱯᱟᱠᱟᱢᱩ ᱟᱨ ᱜᱟᱲ ᱯᱟᱠᱟᱢᱩ ᱵᱟᱫ ᱠᱟᱛᱮ ᱱᱚᱣᱟ ᱵᱷᱤᱰᱤᱭᱳ ᱵᱚᱱ ᱞᱟᱦᱟ ᱤᱫᱤ ᱠᱟᱜ ᱞᱮᱜᱮ᱾ ᱵᱩᱥ ᱜᱩᱰᱩ, ᱱᱩᱭ ᱵᱩᱥ ᱜᱩᱰᱩ ᱜᱮ, ᱵᱩᱥ ᱜᱩᱰᱩ, ᱱᱩᱭ ᱵᱩᱥ ᱜᱩᱰᱩ ᱜᱮ᱾ ᱦᱮᱸ, ᱟᱫᱚ ᱵᱷᱩᱥ ᱜᱩᱰᱩ ᱫᱚ ᱪᱤᱠᱟᱭᱮᱱᱟ? ᱰᱮᱠᱮᱨᱮ ᱵᱚᱞᱚᱣᱟᱜ ᱢᱮᱭᱟ? ᱵᱷᱩᱜᱟᱹᱜ ᱛᱮᱯᱮᱫ ᱠᱟᱛᱮ᱾ ᱟᱫᱚ ᱦᱮᱸᱫᱟᱭᱟ ᱵᱤᱨ ᱥᱩᱠᱨᱤ, ᱵᱷᱩᱜᱟᱹᱜ ᱮᱢ ᱛᱮᱯᱮᱫ ᱞᱮᱛᱟᱢ ᱠᱷᱟᱡ, ᱛᱚ ᱵᱷᱩᱥ ᱜᱩᱰᱩ ᱫᱚ ᱪᱤᱠᱟᱛᱮ ᱵᱚᱞᱚᱜᱼᱟ ᱞᱮᱞᱦᱟ? ᱚᱱᱟ ᱵᱷᱩᱜᱟᱹᱜ ᱠᱷᱚᱡ ᱜᱮ᱾ ᱚ, ᱚᱱᱟ ᱵᱷᱩᱜᱟᱹᱜ ᱠᱷᱚᱡ ᱜᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱠᱚᱱᱴᱤᱱᱤᱭᱩ, ᱠᱚᱱᱴᱤᱱᱤᱭᱩ᱾ ᱮᱭᱟ, ᱦᱟᱯᱟᱹᱭᱟ, ᱛᱷᱤᱨ ᱞᱮᱱ ᱢᱮ᱾ ᱱᱮ ᱢᱟᱪᱷᱟ ᱜᱮ ᱵᱚᱞᱚ ᱟᱠᱟᱱᱟ ᱵᱷᱩᱥ ᱜᱩᱰᱩ, ᱟᱛᱨᱟ ᱠᱷᱚᱡ ᱜᱮᱢ ᱚᱜᱚᱜ ᱠᱟᱱ ᱫᱚ᱾ ᱳᱦ, ᱟᱨᱦᱚᱸ ᱢᱟ ᱧᱮᱞᱮ ᱢᱮ, ᱟᱛᱨᱟ ᱠᱷᱚᱡ ᱜᱮ ᱚᱜᱚᱜ ᱠᱟᱱᱟ᱾ ᱛᱟᱭᱚᱢ ᱚᱜᱚᱜ ᱠᱟᱱᱟ ᱭᱟ, ᱢᱤᱫ ᱜᱷᱟᱹᱲᱤ ᱛᱷᱤᱨᱩᱜ ᱢᱮ, ᱢᱤᱫ ᱜᱷᱟᱹᱲᱤ ᱨᱮᱱᱟᱜ ᱠᱟᱹᱢᱤ ᱠᱟᱱ ᱜᱮᱪᱚ᱾ ᱦᱟᱹᱥᱩ ᱦᱩᱭᱩᱜᱼᱟ᱾ ᱦᱮᱸ, ᱢᱤᱫ ᱜᱷᱟᱹᱲᱤ ᱜᱮ ᱦᱟᱹᱥᱩᱣᱟ, ᱛᱟᱭᱱᱚᱢ ᱛᱮᱫᱚ ᱢᱚᱡᱽ ᱜᱮ ᱱᱟᱯᱟᱭ ᱜᱮ ᱱᱟᱦᱟᱜ ᱮᱢ ᱟᱹᱭᱠᱟᱹᱣᱟ᱾ ᱚᱱᱟᱜᱮ ᱦᱚᱲ ᱟᱱᱟᱯ ᱥᱟᱱᱟᱯ ᱡᱟᱦᱟᱸᱭ ᱜᱮ ᱡᱟᱦᱟᱸᱭ ᱦᱚᱲ ᱡᱟᱦᱟᱱᱟᱜ ᱮ ᱢᱮᱛᱟᱣ ᱠᱟᱱᱟ, ᱛᱚ ᱦᱮᱸ, ᱱᱩᱭ ᱵᱷᱩᱥ ᱜᱩᱰᱩ ᱫᱚ ᱟᱹᱰᱤᱭᱟᱹ ᱵᱟᱹᱲᱛᱤ ᱟᱠᱟᱱᱟᱭ, ᱚᱱᱟ ᱛᱮᱜᱮ ᱡᱟᱦᱟᱸᱭ ᱜᱮ ᱡᱟᱦᱟᱱᱟᱜ ᱮ ᱢᱮᱛᱟ ᱮᱲᱟᱠᱚ ᱠᱟᱱᱟ᱾ ᱦᱮᱸ, ᱱᱚᱣᱟ ᱫᱚ ᱴᱮᱞᱟᱨ ᱛᱟᱦᱮᱸ ᱠᱟᱱᱟ ᱡᱮ ᱢᱚᱭᱫᱟᱱ ᱨᱮ ᱡᱩᱫᱤ ᱜᱟᱛᱮᱜ ᱮᱢ ᱢᱮᱱᱮᱫ ᱠᱟᱱ ᱠᱷᱟᱡ, ᱛᱟᱦᱞᱮ ᱦᱤᱡᱩᱜᱚᱜ ᱢᱮ, ᱛᱟᱦᱞᱮ ᱜᱟᱛᱮᱜ ᱨᱮᱱᱟᱜ ᱢᱟᱡᱟ ᱟᱹᱭᱠᱟᱹᱜᱼᱟ᱾ ᱟᱢ ᱡᱩᱫᱤ ᱜᱟᱛᱮᱜ ᱡᱩᱫᱤᱢ ᱢᱮᱱᱮᱫ ᱠᱟᱱ ᱠᱷᱟᱡ ᱤᱧ ᱥᱟᱶᱛᱮ ᱢᱚᱭᱫᱟᱱ ᱨᱮ, ᱛᱚ ᱟᱢ ᱦᱤᱡᱩᱜᱚᱜ ᱢᱮ᱾ ᱪᱷᱩᱯᱠᱮ ᱵᱟᱨ ᱢᱟᱛ ᱠᱟᱨᱳ, ᱛᱟᱭᱱᱚᱢ ᱥᱮᱫ ᱠᱷᱚᱡ ᱫᱚ ᱟᱞᱚᱢ ᱜᱟᱛᱮᱜᱼᱟ, ᱜᱟᱛᱮᱜ ᱥᱟᱱᱟ ᱢᱮᱭᱟ ᱥᱟᱢᱟᱝ ᱨᱮ ᱦᱤᱡᱩᱜ ᱢᱮ᱾ ᱟᱨ ᱡᱟᱵ ᱜᱮ ᱟᱢ ᱞᱮᱠᱟᱱ ᱥᱚᱢᱟᱡᱽ ᱵᱟᱹᱭᱨᱤ ᱥᱩᱠᱨᱤ, ᱵᱤᱨ ᱥᱩᱠᱨᱤ ᱠᱚ ᱡᱟᱱᱟᱢᱚᱜᱼᱟ, ᱛᱚ ᱚᱱᱟ ᱧᱮᱞ ᱠᱟᱛᱮ ᱤᱧ ᱞᱮᱠᱟᱱ ᱨᱳᱥᱴᱟᱨ ᱠᱚ ᱡᱟᱱᱟᱢᱚᱜᱼᱟ᱾ ᱱᱚᱣᱟ ᱟᱸᱡᱚᱢ ᱫᱚᱦᱚ ᱠᱟᱜ ᱢᱮ᱾ ᱛᱚ ᱦᱮᱸ ᱜᱟᱛᱮ ᱠᱚ, ᱱᱩᱭ ᱡᱟᱦᱟᱸ ᱯᱮ ᱧᱮᱞ ᱠᱮᱫᱮ, ᱱᱩᱭ ᱵᱤᱨ ᱥᱩᱠᱨᱤ, ᱱᱩᱭ ᱵᱤᱨ ᱥᱩᱠᱨᱤ ᱫᱚ ᱱᱟᱦᱟᱜ ᱱᱩᱭᱴᱟᱜ ᱦᱮᱸᱫᱮ ᱤᱝᱨᱮᱡᱽ ᱦᱚᱯᱚᱱ ᱱᱟᱦᱟᱜ ᱨᱤᱯᱞᱟᱭ ᱮᱢᱟᱣᱟᱫᱮ ᱛᱟᱦᱮᱱᱟ, ᱡᱟᱦᱟᱸ ᱡᱚᱵᱟᱵ ᱮ ᱠᱩᱞᱤ ᱞᱮᱱᱟ᱾ ᱮᱵᱟᱨ ᱚᱱᱟ ᱡᱚᱵᱟᱵ ᱧᱮᱞ ᱠᱟᱛᱮ ᱚᱱᱟ ᱥᱟᱶ ᱥᱟᱶᱛᱮ ᱱᱩᱭ ᱦᱮᱸᱫᱮ ᱤᱝᱨᱮᱡᱽ ᱦᱚᱯᱚᱱ ᱦᱚᱸ ᱵᱤᱨ ᱥᱩᱠᱨᱤ ᱱᱟᱦᱟᱜ ᱞᱟᱛᱟᱨ ᱰᱮᱠᱮ ᱯᱟᱲᱯᱟᱲᱟᱣᱮᱱ ᱛᱟᱭᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱱᱚᱣᱟ ᱜᱤᱧ ᱢᱮᱛᱟ ᱫᱚᱦᱚᱭ ᱠᱟᱱᱟ, ᱟᱢ ᱡᱩᱫᱤ ᱜᱟᱛᱮᱜ ᱥᱟᱱᱟᱭᱮᱫ ᱢᱮᱭᱟ ᱵᱟᱹᱵᱩ, ᱛᱟᱦᱞᱮ ᱢᱚᱭᱫᱟᱱ ᱨᱮ ᱦᱤᱡᱩᱜᱚᱢ᱾ ᱱᱚᱣᱟ ᱫᱚ ᱡᱟᱥᱴ, ᱱᱚᱣᱟ ᱫᱚ ᱢᱤᱫᱴᱟᱝ ᱴᱮᱞᱟᱨ ᱤᱧ ᱩᱫᱩᱜ ᱢᱮᱭᱟ᱾ ᱵᱩᱡᱷᱟᱹᱣ ᱠᱮᱫᱟᱢ? ᱤᱧ ᱥᱚᱸᱜᱮ ᱜᱟᱛᱮᱜ ᱥᱟᱱᱟᱭᱮᱫ ᱢᱮᱭᱟ ᱛᱚ ᱦᱤᱡᱩᱜᱚᱢ ᱥᱟᱢᱟᱝ ᱨᱮ, ᱛᱟᱭᱚᱢ ᱠᱷᱚᱡ ᱫᱚ ᱟᱞᱚᱢ ᱵᱷᱩᱜᱟ ᱵᱟᱹᱵᱩ᱾ ᱛᱟᱭᱱᱚᱢ ᱠᱷᱚᱡ ᱮᱢ ᱵᱷᱩᱜ ᱞᱮᱠᱷᱟᱡ ᱱᱚᱝᱠᱟ ᱜᱮ ᱟᱥᱟᱢ, ᱵᱟᱝᱜᱟᱞ, ᱩᱲᱤᱥᱥᱟ ᱨᱮᱱ ᱡᱟᱦᱟᱸ ᱛᱤᱱᱟᱹᱜ ᱜᱮ ᱨᱳᱥᱴᱟᱨ ᱢᱮᱱᱟᱜ ᱠᱚᱣᱟ ᱥᱮ ᱤᱭᱩᱴᱩᱵᱟᱨ ᱢᱮᱱᱟᱜ ᱠᱚᱣᱟ, ᱱᱚᱝᱠᱟ ᱠᱚ ᱯᱮᱞᱟᱣ ᱢᱮᱭᱟ, ᱱᱚᱝᱠᱟ ᱠᱚ ᱪᱟᱜᱟᱲ ᱛᱟᱢᱟ, ᱛᱚᱢ ᱥᱤᱞᱟᱹᱭ ᱛᱮᱦᱚᱸ ᱵᱟᱝ ᱴᱟᱨᱦᱟᱜ ᱛᱟᱢᱟ᱾ ᱤᱧ ᱞᱟᱹᱭ ᱫᱚᱦᱚᱣᱟᱢ ᱠᱟᱱᱟ, ᱟᱢ ᱱᱚᱣᱟ ᱜᱩᱪᱩ ᱯᱟᱺᱰᱩ ᱠᱟᱱ ᱧᱮᱞ ᱛᱮᱫᱚ ᱟᱞᱚᱢ ᱢᱮᱱᱟ ᱢᱮᱱᱛᱮ ᱱᱩᱭᱮ ᱦᱟᱲᱟᱢ ᱱᱟ᱾ ᱛᱚ ᱪᱚᱞᱚ ᱮᱱᱠᱷᱟᱱ ᱜᱟᱛᱮ ᱠᱚ, ᱱᱚᱣᱟ ᱵᱷᱤᱰᱤᱭᱳ ᱵᱟᱨᱮᱛᱮ ᱡᱟᱦᱟᱱᱟᱜ ᱟᱯᱮᱭᱟᱜ ᱚᱯᱤᱱᱤᱭᱚᱱ ᱛᱟᱦᱮᱱᱟ, ᱵᱟᱭ ᱰᱟᱱᱴᱟᱜᱼᱟ, ᱞᱮᱰᱤᱥ ᱯᱮ ᱱᱚᱝᱠᱟ ᱜᱮ ᱵᱟᱨ ᱤᱫᱤᱭᱟ, ᱞᱮᱰᱤᱥ ᱨᱮ ᱵᱟᱨ ᱵᱟᱝ ᱠᱟᱛᱮ ᱤᱧ ᱪᱮᱛᱟᱱ ᱨᱮ ᱵᱟᱨ ᱢᱮ ᱡᱩᱫᱤ ᱦᱤᱢᱢᱚᱛ ᱢᱮᱱᱟᱜ ᱛᱟᱢᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾